ᱡᱷᱟᱲᱠᱷᱚᱸᱰ ᱯᱚᱱᱚᱛ ᱨᱮ ᱱᱟᱣᱟ ᱱᱤᱭᱳᱡᱚᱱ ᱱᱤᱛᱤ ᱤᱫᱤ ᱠᱟᱛᱮ ᱦᱮᱢᱚᱱᱛ ᱥᱚᱨᱠᱟᱨ ᱯᱟᱦᱴᱟ ᱠᱷᱚᱱ ᱵᱟᱝ ᱩᱪᱷᱟᱹᱱ ᱟᱠᱟᱱᱟ᱾ ᱱᱚᱣᱟ ᱢᱩᱫᱽᱨᱮ ᱡᱷᱟᱲᱠᱷᱚᱸᱰ ᱨᱮ ᱱᱤᱭᱳᱡᱚᱱ ᱱᱤᱛᱤ ᱤᱫᱤ ᱠᱟᱛᱮ ᱟᱹᱰᱤᱜᱟᱱ ᱦᱚᱲ ᱟᱹᱰᱤ ᱞᱮᱠᱟᱱᱟᱜ ᱠᱟᱛᱷᱟ ᱠᱚ ᱞᱟᱹᱭ ᱮᱫᱟ᱾ ᱛᱮᱦᱮᱧ ᱨᱟᱸᱪᱤ ᱨᱮ ᱢᱟᱨᱮ ᱮᱢᱮᱞᱮ ᱟᱨ ᱡᱷᱟᱲᱠᱷᱚᱸᱰ ᱨᱮᱱ ᱟᱱᱫᱳᱞᱚᱱᱠᱟᱨᱤ ᱥᱩᱨᱭᱟ ᱥᱤᱝ ᱵᱮᱥᱨᱟ ᱞᱟᱹᱭ ᱠᱮᱫᱟᱭ ᱡᱮ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ ᱟᱨ ᱟᱱᱫᱳᱞᱚᱱ ᱠᱚᱨᱟᱣᱮᱫ ᱠᱟᱱ ᱡᱚᱭᱨᱟᱢ ᱢᱟᱦᱟᱛᱚ ᱛᱟᱹᱠᱤᱱ ᱫᱚ 1932 ᱠᱷᱟᱛᱤᱭᱟᱱ ᱨᱮᱱᱟᱜ ᱠᱟᱛᱷᱟ ᱠᱤᱱ ᱩᱪᱷᱟᱹᱱ ᱮᱫᱟ, ᱢᱮᱱᱠᱷᱟᱱ ᱚᱱᱟ ᱫᱚ ᱟᱱᱠᱚᱱᱥᱴᱤᱴᱤᱭᱩᱥᱚᱱᱟᱞ ᱟᱨ ᱤᱞᱚᱡᱤᱠᱟᱞ ᱠᱟᱱᱟ᱾ ᱡᱷᱟᱲᱠᱷᱚᱸᱰ ᱯᱚᱱᱚᱛ ᱨᱮ ᱱᱤᱭᱳᱡᱚᱱ ᱱᱤᱛᱤ ᱵᱤᱨᱩᱫᱽ ᱨᱮ ᱱᱤᱛ ᱡᱷᱟᱲᱠᱷᱚᱸᱰ ᱨᱮᱱ ᱡᱩᱣᱟᱹᱱ ᱠᱚ ᱴᱣᱤᱴ ᱦᱮᱱᱰᱮᱞ ᱨᱮ ᱟᱠᱚᱣᱟᱜ ᱵᱤᱨᱳᱫᱷ ᱠᱟᱹᱢᱤ ᱦᱚᱨᱟ ᱠᱚ ᱛᱚᱸᱜᱮ ᱫᱚᱦᱚ ᱟᱠᱟᱫᱟ᱾ ᱟᱨ ᱱᱟᱣᱟ ᱱᱤᱭᱳᱡᱚᱱ ᱱᱤᱛᱤ ᱤᱫᱤ ᱠᱟᱛᱮ ᱱᱤᱛ ᱴᱣᱤᱴᱟᱨ ᱨᱮ ᱚᱵᱷᱤᱭᱟᱱ ᱦᱚᱸ ᱛᱚᱸᱜᱮ ᱢᱮᱱᱟᱜ ᱟᱠᱟᱫᱟ, ᱡᱟᱦᱟᱸ ᱨᱮ ᱚᱞᱚᱜᱚᱜ ᱠᱟᱱᱟ 60-40 ᱱᱟᱭ ᱪᱚᱞᱛᱳ, ᱢᱮᱱᱫᱚ 60 ᱟᱨ 40 ᱫᱚ ᱵᱟᱝ ᱪᱟᱞᱟᱜᱼᱟ᱾ ᱱᱚᱣᱟ ᱦᱮᱥᱴᱮᱜ ᱮᱢ ᱠᱟᱛᱮ ᱜᱮ ᱱᱤᱛ ᱚᱵᱷᱤᱭᱟᱱ ᱫᱚ ᱛᱚᱸᱜᱮ ᱢᱮᱱᱟᱜ ᱟᱠᱟᱫᱟ ᱴᱣᱤᱴᱟᱨ ᱦᱮᱱᱰᱮᱞ ᱨᱮ᱾ ᱱᱤᱛ ᱦᱟᱹᱵᱤᱡ ᱛᱮ 2.21 ᱞᱟᱠᱷ ᱠᱷᱚᱱ ᱦᱚᱸ ᱡᱟᱹᱥᱛᱤ ᱦᱚᱲ ᱱᱚᱣᱟ ᱦᱮᱥᱴᱮᱜ ᱨᱮᱠᱚ ᱴᱣᱤᱴ ᱟᱠᱟᱫᱟ᱾ ᱥᱟᱶᱛᱮ ᱱᱚᱣᱟ ᱤᱫᱤ ᱠᱟᱛᱮ ᱱᱤᱛ ᱵᱷᱟᱨᱚᱛᱤᱭᱚ ᱡᱚᱱᱚᱛᱟ ᱯᱟᱨᱴᱤ ᱯᱟᱦᱴᱟ ᱠᱷᱚᱱ ᱦᱚᱸ ᱱᱚᱣᱟ ᱚᱵᱷᱤᱭᱟᱱ ᱠᱚ ᱥᱚᱢᱚᱨᱛᱷᱚᱱ ᱟᱠᱟᱫᱟ᱾ ᱡᱷᱟᱲᱠᱷᱚᱸᱰ ᱨᱮᱱ ᱢᱟᱨᱟᱝ ᱟᱹᱢᱟᱹᱞᱤᱭᱟᱹ ᱵᱟᱵᱞᱟ ᱢᱟᱨᱟᱱᱰᱤ ᱟᱨ ᱫᱤᱯᱚᱠ ᱯᱨᱚᱠᱟᱥ ᱦᱚᱸ ᱴᱣᱤᱴ ᱦᱚᱛᱮᱛᱮ ᱟᱡᱟᱜ ᱥᱚᱢᱚᱨᱛᱷᱚᱱ ᱠᱤᱱ ᱮᱢ ᱟᱠᱟᱫᱟ᱾ ᱥᱩᱛᱨᱚ ᱠᱷᱚᱵᱚᱨ ᱞᱮᱠᱟᱛᱮ ᱵᱟᱲᱟᱭ ᱧᱟᱢ ᱟᱠᱟᱱᱟ ᱡᱮ ᱱᱤᱛ ᱡᱟᱦᱟᱸ ᱡᱩᱣᱟᱹᱱ ᱠᱚ ᱢᱮᱱᱟᱜ ᱟᱠᱟᱫ ᱠᱚᱣᱟ ᱟᱨ ᱡᱟᱦᱟᱸᱭ ᱠᱚ ᱡᱷᱟᱲᱠᱷᱚᱸᱰ ᱯᱚᱱᱚᱛ ᱨᱮ ᱪᱟᱹᱠᱨᱤ ᱞᱟᱹᱜᱤᱫ ᱛᱮᱠᱚ ᱥᱟᱯᱲᱟᱣ ᱨᱮ ᱢᱮᱱᱟᱜ ᱟᱠᱟᱫ ᱠᱚᱣᱟ, ᱚᱱᱠᱟᱱ ᱠᱮᱱᱰᱤᱰᱮᱴ ᱦᱚᱲ ᱠᱚᱣᱟᱜ ᱞᱟᱹᱭ ᱢᱮᱱᱟᱜ ᱟᱠᱟᱫᱟ ᱡᱮ ᱱᱚᱣᱟ ᱱᱟᱣᱟ ᱱᱤᱭᱳᱡᱚᱱ ᱱᱤᱛᱤ ᱨᱮ 40% ᱫᱚ ᱵᱟᱦᱨᱮ ᱨᱮᱱ ᱦᱚᱲ, ᱢᱮᱱᱫᱚ ᱭᱩᱯᱤ, ᱵᱤᱦᱟᱨ ᱟᱨᱦᱚᱸ ᱮᱴᱟᱜ ᱯᱚᱱᱚᱛ ᱨᱮᱱ ᱦᱚᱲ ᱫᱟᱣ ᱠᱚ ᱧᱟᱢᱟ ᱟᱨ ᱡᱷᱟᱲᱠᱷᱚᱸᱰ ᱯᱚᱱᱚᱛ ᱨᱮᱱ ᱫᱚ 60% ᱦᱚᱲ ᱠᱚ ᱧᱟᱢᱟ᱾ ᱟᱨ ᱱᱚᱣᱟ ᱢᱮᱱ ᱠᱟᱛᱮ ᱜᱮ ᱴᱣᱤᱴᱟᱨ ᱨᱮ ᱟᱹᱰᱤ ᱜᱟᱱ ᱡᱩᱣᱟᱹᱱ ᱠᱚ ᱦᱮᱥᱴᱮᱜ ᱮᱢ ᱠᱟᱛᱮ ᱴᱣᱤᱴ ᱮᱫ ᱠᱟᱱᱟ ᱠᱚ᱾ ᱱᱚᱣᱟ ᱢᱩᱫᱽᱨᱮ ᱛᱤᱦᱤᱧ ᱜᱷᱟᱴᱥᱤᱞᱟ ᱨᱤᱱᱤᱡ ᱢᱟᱨᱮ ᱵᱤᱫᱷᱟᱭᱚᱠ ᱟᱨ ᱡᱷᱟᱲᱠᱷᱚᱸᱰ ᱨᱮᱱ ᱟᱱᱫᱳᱞᱚᱱᱠᱟᱨᱤ ᱥᱩᱨᱭᱚ ᱥᱤᱝ ᱵᱮᱥᱨᱟ ᱞᱟᱹᱭ ᱠᱮᱫᱟ ᱡᱮ ᱦᱮᱢᱚᱱᱛ ᱥᱚᱨᱮᱱ ᱟᱨ ᱟᱱᱫᱳᱞᱚᱱᱮᱫ ᱠᱟᱱ ᱡᱚᱭᱨᱟᱢ ᱢᱟᱦᱟᱛᱚᱣᱟᱜ ᱞᱟᱹᱭ ᱡᱮ 1932 ᱨᱮᱭᱟᱜ ᱠᱟᱛᱷᱟ ᱠᱤᱱ ᱨᱚᱲᱮᱫ ᱠᱟᱱᱟ, ᱡᱟᱦᱟᱸ ᱫᱚ ᱚᱥᱟᱝᱵᱤᱫᱷᱟᱱᱤᱠ ᱟᱨ ᱚᱛᱟᱨᱠᱤᱠ ᱠᱟᱱᱟ᱾ ᱛᱤᱦᱤᱧ ᱨᱟᱸᱪᱤ ᱨᱮ ᱫᱤᱥᱩᱣᱟᱹ ᱰᱚᱜᱚᱨᱤ ᱠᱚ ᱛᱟᱞᱟᱛᱮ ᱜᱟᱯᱟᱞᱢᱟᱨᱟᱣ ᱠᱟᱛᱮ ᱞᱟᱹᱭ ᱠᱮᱫᱟ ᱡᱮ ᱡᱷᱟᱲᱠᱷᱚᱸᱰ ᱯᱚᱱᱚᱛ ᱨᱮ ᱯᱩᱱᱚᱨᱜᱚᱴᱷᱚᱱ ᱨᱮ ᱱᱤᱭᱳᱡᱚᱱ ᱱᱤᱛᱤ ᱞᱚᱜᱚᱱ ᱠᱷᱚᱱ ᱞᱚᱜᱚᱱ ᱩᱪᱷᱟᱹᱱ ᱢᱟᱭ ᱥᱚᱨᱠᱟᱨ᱾ बात है कि इस बहस में पक्ष भी वैसा है, अब विपक्ष भी वैसा है। पक्ष विपक्ष एक ही थाली के चट्टे बट्टे हैं। विपक्ष मतलब बीजेपी, बीजेपी का स्थानीय नीति माने 1985 कर चुका था। बीजेपी आया था तो सीएनटी एक्ट भी उल्लंघन करके संशोधन कर दिया। वो उन्होंने भी, बीजेपी में भी बड़ा बड़ा महारथी लोग हैं, जो देश में केंद्र में सरकार, वो कभी नाइन शेड्यूल की बात होती है, सीएनटी एक्ट, एसपीटी एक्ट, दोनों एक्ट संविधान के नौवें अनुसूची में सूचीबद्ध है। उतना वो वैलिडिटी है, लॉ का वैलिडिटी है कि उस कानून को साधारण परिस्थिति में राज्यसभा, लोकसभा भी संशोधन नहीं कर सकते हैं और विधानसभा। लेकिन डंके के चोट में रघुवर दास की सरकार ने सीएनटी एक्ट, एसपीटी एक्ट को भी संविधान का उल्लंघन कर दिया, 1985 को भी आधार मान करके इस तरह। तो ये नौटंकी या प्रयोगशाला है क्या झारखंड? झारखंड क्या प्रयोगशाला है कि नहीं हुआ, मिसाइल दागा, मिसाइल जो अंतरिक्ष में नहीं गया तो दूसरा फोड़ो, तो यहाँ ये फोड़ा फोड़ी नहीं चलेगा। 2024 के पहले अगर स्थानीय नीति, आरक्षण नीति, नियोजन नीति, पेशा कानून, भाषा नीति, फॉरेस्ट कानून, जो बेसिक चीज़ है यहाँ का, ट्राइबल लैंग्वेज, रीजनल लैंग्वेज को नहीं किया गया, हमको लगता है इसको देखते हुए तीसरा विकल्प का हम लोग आज घोषणा कर रहे हैं कि एक तीसरा विकल्प की आवश्यकता है। चाहे जयराम महतो बोल रहे हैं तो आइए थर्ड फ्रंट में, चाहे लोबिन हेम्ब्रम बोल रहा है सरकार के खिलाफ, आइए थर्ड फ्रंट में। तो ये हम संभावना है। तो एक सवाल उठ रहा है, तो माने बिल्ली के गला में कौन बांधेगा घंटी? तो घंटी तो बांधने के लिए मैं तैयार हूँ, सूत्रधार के रूप में मैं काम करूँगा कि जितने भी सरकार के खिलाफ और भाजपा के खिलाफ विकल्प की बात करते हैं, पुराने झारखंड आंदोलनकारी, नया नौजवान और विकल्प में मैंने एक चीज़ बना भी दिया है इसमें, इस तरह का स्थानीय नीति मैंने दिया हूँ। और ये अदालत का संबंध है। अदालत ने कहा है, सुप्रीम कोर्ट ने 2002 में, कि भारत का कोई भी नागरिक, भारत का कोई भी नागरिक किसी एक राज्य का स्थायी निवासी बन सकते हैं, कि गुजराती भाषा में प्राइमरी स्कूल अनिवार्य होगा, जो प्राइवेट स्कूल नहीं लागू करेंगे उनके पंजीकरण रद्द कर देंगे। क्या इस तरह का क्यों नहीं बना रहे हैं? गुजराती मॉडल में मातृभाषा में पढ़ाई गुजरात हाल ही में बनाया, एक सप्ताह पहले। दूसरी बात है, 2021 में पेशा कानून छत्तीसगढ़ बना दिया, जिसमें CrPC, IPC, forest act, land acquisition, तमाम चीज बना दिया। तो एक मॉडल, पेशा कानून का मॉडल छत्तीसगढ़ हो सकता है, भाषा कानून का मॉडल गुजरात बन सकता है, स्थानीय नीति मॉडल आंध्र प्रदेश। मैंने सब कुछ लिख दिया। ᱥᱟᱶ ᱥᱟᱶᱛᱮ ᱥᱩᱨᱡᱚ ᱥᱤᱝ ᱵᱮᱥᱨᱟ ᱯᱚᱱᱚᱛ ᱨᱮᱱ ᱢᱚᱱᱛᱨᱤ ᱠᱚ ᱛᱮᱨᱟᱝ ᱠᱟᱛᱮ ᱞᱟᱹᱭ ᱠᱮᱫᱟ ᱡᱮ ᱵᱤᱫᱷᱟᱭᱚᱠ ᱢᱚᱱᱛᱨᱤ ᱠᱚ ᱱᱚᱣᱟ ᱵᱟᱰᱟᱭ ᱟᱨ ᱱᱚᱣᱟ ᱵᱟᱵᱚᱛ ᱛᱮ ᱯᱟᱲᱦᱟᱣ ᱦᱚᱸ ᱵᱟᱝ ᱠᱚ ᱠᱩᱨᱩᱢᱩᱴᱩᱭᱮᱫᱟ ᱟᱨ ᱯᱚᱱᱚᱛ ᱨᱮᱱ ᱥᱟᱛᱛᱟ ᱯᱚᱠᱥ ᱟᱨ ᱵᱤᱯᱚᱠᱥ ᱵᱟᱱᱟᱨ ᱦᱚᱲ ᱜᱮ ᱱᱚᱣᱟ ᱥᱟᱛᱟᱢ ᱨᱮ ᱦᱚᱲ ᱠᱚ ᱩᱞᱡᱷᱟᱹᱣ ᱨᱮᱭᱟᱜ ᱠᱚ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱟᱨ ᱚᱱᱟ ᱞᱟᱹᱜᱤᱫ ᱛᱮ ᱱᱤᱛ ᱡᱷᱟᱲᱠᱷᱚᱸᱰ ᱯᱚᱱᱚᱛ ᱨᱮ ᱟᱨ ᱢᱤᱫ ᱛᱮᱥᱟᱨ ᱢᱳᱨᱪᱟ ᱨᱮᱭᱟᱜ ᱦᱚᱸ ᱡᱟᱹᱨᱩᱨᱤ ᱢᱮᱱᱟᱜ ᱟᱠᱟᱫᱟ᱾ ᱟᱨ ᱡᱟᱦᱟᱸ ᱤᱫᱤ ᱠᱟᱛᱮ ᱜᱮ ᱱᱤᱛ ᱥᱩᱨᱡᱚ ᱥᱤᱝ ᱵᱮᱥᱨᱟ ᱟᱨᱦᱚᱸ ᱟᱹᱰᱤ ᱜᱟᱱ ᱜᱟᱹᱠᱷᱩᱲᱟᱱ ᱦᱚᱲ ᱠᱚ ᱥᱟᱯᱲᱟᱣ ᱨᱮ ᱢᱮᱱᱟᱜ ᱟᱠᱟᱫ ᱠᱚᱣᱟ ᱢᱮᱱᱛᱮ ᱦᱚᱸ ᱞᱟᱹᱭ ᱠᱮᱫᱟᱭ᱾ ᱟᱨ ᱚᱱᱟ ᱞᱟᱹᱜᱤᱫ ᱛᱮᱜᱮ ᱫᱟᱨᱟᱭ ᱠᱟᱱ ᱫᱤᱱ ᱨᱮ ᱥᱟᱱᱟᱢ ᱱᱚᱝᱠᱟᱱ ᱦᱩᱫᱤᱥᱟᱱ ᱟᱹᱜᱩᱣᱟᱹᱱ ᱠᱚ ᱢᱤᱫᱴᱟᱝ ᱢᱚᱧᱪᱚ ᱨᱮ ᱟᱹᱜᱩ ᱞᱟᱹᱜᱤᱫ ᱛᱮ ᱠᱩᱨᱩᱢᱩᱴᱩ ᱪᱟᱞᱟᱜ ᱠᱟᱱᱟ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾